ᱫᱮᱞᱟ᱾ ᱪᱚᱞᱚ, ᱫᱟᱹᱲ ᱢᱮ᱾ ᱫᱟᱹᱲ ᱟᱠᱟᱫᱟᱞᱤᱧ ᱫᱟᱜ ᱫᱟᱜ ᱛᱮᱜᱮ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱫᱤᱱ ᱱᱟᱣᱟ ᱵᱞᱚᱜ ᱨᱮ ᱟᱯᱮ ᱥᱟᱱᱟᱢ ᱦᱚᱲᱞᱮ ᱥᱟᱹᱜᱩᱱ ᱫᱟᱨᱟᱢᱮᱫ ᱯᱮᱭᱟ᱾ ᱟᱨ ᱛᱮᱦᱮᱧ ᱫᱚ ᱪᱩᱞᱟᱹ ᱵᱩᱴᱟᱹ ᱥᱮᱫ ᱠᱷᱚᱱᱟᱜ ᱜᱮ ᱵᱞᱚᱜ ᱮᱦᱚᱵ ᱦᱩᱭᱩᱜ ᱠᱟᱱᱟ᱾ ᱫᱟᱠᱟ ᱫᱚᱞᱮ ᱤᱥᱤᱱ ᱠᱩᱲᱟᱹᱣ ᱠᱟᱫᱟ, ᱟᱨ ᱱᱚᱣᱟ ᱫᱷᱟᱨᱮ ᱦᱟᱹᱱᱠᱩ ᱟᱹᱰᱤ ᱫᱤᱱ ᱨᱮ ᱨᱚᱠᱚᱡ ᱞᱮ ᱟᱹᱜᱩ ᱞᱮᱫ ᱠᱚ, ᱩᱱᱠᱩ ᱜᱮ ᱢᱮᱱᱟᱜ ᱠᱚᱜᱮᱭᱟ, ᱩᱱᱠᱩ ᱞᱮ ᱩᱛᱩ ᱠᱚ ᱞᱟᱹᱜᱤᱫ, ᱩᱱᱠᱩ ᱥᱟᱞᱟᱭᱮᱫ ᱠᱚᱣᱟᱭ᱾ ᱟᱨ ᱛᱮᱦᱮᱧᱟᱜ ᱩᱛᱩ ᱫᱚ ᱦᱩᱭᱩᱜ ᱠᱟᱱᱟ ᱨᱚᱠᱚᱡ, ᱟᱨ ᱚᱸᱰᱮ ᱢᱮᱱᱟᱜᱼᱟ ᱠᱚᱨᱚᱞᱟ, ᱵᱟᱝ, ᱨᱚᱠᱚᱡ ᱟᱨ ᱠᱚᱨᱚᱞᱟ ᱟᱨ ᱟᱹᱞᱩ ᱟᱛᱮ ᱵᱷᱟᱹᱡᱤ ᱦᱩᱭᱩᱜᱼᱟ, ᱵᱟᱝᱠᱷᱟᱱ ᱫᱚ ᱨᱟᱥᱮ, ᱵᱷᱟᱹᱡᱤ ᱫᱚ ᱵᱟᱝ, ᱨᱟᱥᱮ ᱜᱮ ᱦᱩᱭᱩᱜᱼᱟ᱾ ᱵᱷᱟᱹᱡᱤ ᱫᱚ ᱨᱚᱠᱚᱡ ᱵᱟᱭ ᱡᱩᱛᱩᱜᱼᱟ᱾ ᱟᱨ ᱛᱮᱦᱮᱧ ᱥᱟᱨᱟᱫᱤᱱ ᱪᱮᱫ ᱠᱚᱞᱮ ᱪᱤᱠᱟᱹᱭᱮᱫᱟ ᱦᱟᱸᱜ, ᱪᱚᱞᱚ᱾ ᱟᱨ ᱛᱮᱦᱮᱧᱟᱜ ᱫᱤᱱ ᱫᱚ ᱯᱩᱨᱟᱹ ᱯᱷᱟᱸᱠᱟ ᱠᱟᱫᱟ᱾ ᱦᱚᱞᱟ ᱫᱚ ᱥᱮᱛᱟᱜ ᱠᱷᱚᱱᱟᱜ ᱜᱮ ᱫᱚᱢᱮ ᱫᱟᱜ ᱮᱫ ᱛᱟᱦᱮᱸᱫ, ᱛᱮᱦᱮᱧ ᱫᱚ ᱨᱤᱢᱤᱞ ᱫᱟᱜ ᱯᱩᱨᱟᱹ ᱯᱚᱨᱤᱥᱠᱟᱨ ᱩᱛᱟᱹᱨ ᱠᱟᱫᱟᱭ᱾ ᱟᱨ ᱥᱤᱛᱩᱝ ᱦᱚᱸ ᱟᱦᱞᱟ ᱠᱟᱹᱴᱤᱡ ᱠᱟᱹᱴᱤᱡ ᱧᱮᱞ ᱜᱚᱫ ᱟᱠᱟᱱᱟ᱾ ᱟᱨ ᱨᱮᱭᱟᱲᱴᱟᱜ ᱫᱚ ᱠᱷᱩᱵ ᱡᱟᱹᱥᱛᱤ ᱜᱮ ᱛᱮᱦᱮᱧ ᱫᱚ ᱵᱩᱡᱷᱟᱹᱜ ᱠᱟᱱᱟ, ᱦᱚᱞᱟ ᱠᱷᱚᱱᱟᱜ ᱫᱚ ᱨᱮᱭᱟᱲ ᱛᱮᱦᱮᱧ ᱡᱟᱹᱥᱛᱤ ᱵᱩᱡᱷᱟᱹᱜ ᱠᱟᱱᱟ᱾ ᱫᱟᱠᱟ ᱠᱚ ᱡᱚᱢ ᱵᱟᱲᱟ ᱦᱩᱭᱮᱱ ᱛᱮ ᱱᱚᱜᱼᱚᱭ ᱦᱟᱱᱛᱮ ᱨᱮ ᱢᱮᱨᱚᱢ ᱠᱚ ᱪᱟᱹᱲᱭᱟᱹᱣ ᱦᱩᱭ ᱠᱟᱱᱟ, ᱚᱱᱛᱮ ᱦᱟᱸᱜ ᱠᱷᱟᱡ ᱪᱟᱞᱟᱣ ᱦᱩᱭᱩᱜᱼᱟ᱾ ᱟᱨ ᱱᱤᱛᱚᱜ ᱛᱤᱱᱟᱹᱜ ᱵᱟᱡᱟᱜ ᱠᱟᱱᱟ? 10ᱴᱟ ᱥᱟᱰᱮ ᱠᱟᱱᱟ ᱱᱤᱛᱚᱜ ᱫᱚ᱾ ᱟᱨ ᱱᱤᱛᱚᱜ ᱚᱱᱛᱮ ᱜᱮ ᱪᱟᱞᱟᱣ ᱦᱩᱭᱩᱜ ᱞᱟᱹᱜᱤᱫ, ᱢᱮᱨᱚᱢ ᱠᱚ ᱢᱮᱱᱟᱜ ᱠᱚᱣᱟ ᱚᱱᱛᱮ᱾ ᱟᱨ ᱱᱩᱠᱩ ᱫᱚ ᱥᱮᱛᱟᱜ ᱥᱮᱛᱟᱜ ᱠᱚ ᱛᱩᱯᱩ ᱠᱟᱱᱟ ᱠᱚ᱾ ᱱᱩᱭ ᱫᱚ ᱥᱮᱛᱟᱜ ᱮ ᱛᱩᱯᱩᱭᱮᱱᱟᱭ᱾ ᱱᱚᱜᱼᱚᱭ ᱪᱩᱨᱠᱟᱹ ᱵᱟᱵᱟ ᱦᱚᱸ ᱱᱚᱜᱼᱚᱭ ᱱᱚᱰᱮ ᱛᱩᱯᱩ ᱠᱟᱱᱟᱭ᱾ ᱦᱮᱸ, ᱱᱟᱛᱮ ᱠᱚᱭᱚᱜ ᱢᱮ, ᱱᱟᱛᱮ, ᱱᱟᱛᱮ, ᱱᱟᱛᱮ ᱠᱚᱭᱚᱜ ᱢᱮᱭᱟ᱾ ᱵᱟᱭ ᱠᱚᱭᱚᱜᱟᱭ᱾ ᱟᱨ ᱩᱱᱤ ᱦᱚᱸ ᱛᱩᱯᱩ ᱠᱟᱱᱟᱭ ᱥᱮᱛᱟᱜ ᱯᱟᱭᱟᱨ ᱨᱮ᱾ 10ᱴᱟ ᱫᱤᱠᱮ ᱛᱩᱯᱩᱭᱮᱱᱟᱭ᱾ ᱨᱟᱵᱟᱝ ᱨᱟᱵᱟᱝ ᱵᱩᱡᱷᱟᱹᱜ ᱠᱟᱱ ᱜᱮᱭᱟ ᱛᱮᱦᱮᱧ ᱫᱚ᱾ ᱟᱨ ᱱᱩᱭ ᱫᱚ ᱠᱤᱪᱷᱩ ᱦᱚᱞᱟᱱᱟᱜ ᱜᱮᱸᱫᱟᱜ ᱠᱚ ᱛᱟᱦᱮᱸ ᱠᱟᱱᱟ, ᱚᱱᱟ ᱠᱚ ᱥᱟᱯᱷᱟ ᱟᱹᱜᱩ ᱠᱮᱫ ᱛᱮ ᱱᱚᱜᱼᱚᱭ ᱛᱟᱥᱮᱭᱮᱫᱟᱭ᱾ ᱦᱮᱸ? ᱦᱟᱯᱟᱧ ᱯᱷᱳᱴᱳᱭ ᱛᱟᱢᱟ? ᱦᱮᱸ᱾ ᱢᱟ, ᱯᱷᱟᱯᱟ ᱩᱫᱩᱜ ᱛᱟᱢ᱾ ᱱᱚᱜᱼᱚᱭ ᱚᱫᱟ ᱜᱮᱸᱫᱟᱜ ᱠᱚ ᱛᱮᱦᱮᱧ ᱯᱷᱟᱨᱪᱟ ᱯᱷᱟᱹᱨᱪᱤ ᱟᱹᱜᱩ ᱠᱮᱫ ᱛᱮ ᱱᱚᱣᱟ ᱠᱚᱭ ᱥᱟᱯᱷᱟᱭᱮᱫᱟ᱾ ᱵᱤᱴᱤᱭᱟᱜ ᱡᱟᱢᱟ᱾ ᱪᱮᱫ ᱠᱚ ᱛᱟᱢ ᱟᱢᱟᱜ ᱫᱚ? ᱤᱧᱟᱹᱜ ᱡᱟᱢᱟ ᱯᱮᱭᱟ, ᱟᱨ ᱯᱮᱱᱴ, ᱟᱨ ᱴᱩᱯᱤ, ᱟᱨ ᱴᱩᱯᱤ᱾ ᱱᱤᱛᱚᱜ ᱫᱚ ᱢᱮᱨᱚᱢ ᱫᱟᱜ ᱛᱮ ᱤᱫᱤ ᱦᱚᱴᱚ ᱞᱤᱧ ᱪᱟᱜ ᱠᱟᱱᱟ, ᱟᱨ ᱨᱤᱢᱤᱞ ᱫᱚ ᱟᱨᱦᱚᱸ ᱜᱷᱳᱨᱮ ᱛᱮ ᱦᱤᱡᱩᱜ ᱠᱟᱱᱟ᱾ ᱱᱚᱜᱼᱚᱭ ᱦᱚᱞᱟᱭ ᱫᱟᱜ ᱟᱠᱟᱫᱟ, ᱛᱮᱦᱮᱧ ᱥᱮᱛᱟᱜ ᱫᱚ ᱵᱟᱭ ᱫᱟᱜ ᱞᱮᱫᱟᱭ᱾ ᱦᱚᱞᱟ ᱫᱚ ᱥᱟᱨᱟᱫᱤᱱ ᱫᱷᱩᱨᱤᱭᱟᱹ ᱜᱮ ᱫᱟᱜ ᱞᱮᱫᱟᱭ, ᱟᱨ ᱛᱮᱦᱮᱧ ᱫᱚ ᱨᱤᱢᱤᱞ ᱦᱚᱸᱜᱼᱚᱭ ᱮᱱᱟᱝ ᱥᱮᱛᱟᱜ ᱫᱚ ᱠᱟᱹᱴᱤᱡ ᱯᱷᱟᱸᱠᱟ ᱛᱟᱦᱮᱸ ᱠᱟᱱ ᱛᱟᱦᱮᱸᱫ, ᱱᱤᱛᱚᱜ ᱫᱚ ᱟᱨᱦᱚᱸ ᱨᱤᱢᱤᱞ ᱴᱟᱜ ᱦᱤᱡᱩᱜ ᱠᱟᱱᱟ, ᱨᱟᱦᱞᱟ ᱠᱚ ᱦᱤᱡᱩᱜ ᱠᱟᱱ ᱜᱮᱭᱟ᱾ ᱫᱟᱜᱽ ᱞᱮᱠᱟᱜᱮ ᱟᱨᱦᱚᱸ ᱛᱟᱨᱟᱥᱤᱧ ᱵᱩᱡᱷᱟᱹᱜ ᱠᱟᱱᱟ᱾ ᱟᱨ ᱥᱮᱛᱟᱜ ᱵᱮᱲᱟ ᱪᱮᱫᱠᱟᱭ ᱨᱟᱵᱟᱝ ᱞᱮᱫᱟᱭ ᱠᱚᱴᱷᱤᱱ, ᱟᱞᱮ ᱥᱮᱫ ᱫᱚ ᱠᱚᱴᱷᱤᱱ ᱨᱟᱵᱟᱝ ᱠᱟᱫᱟᱭ᱾ ᱠᱚᱴᱷᱤᱱ ᱠᱷᱟᱱ ᱠᱚᱴᱷᱤᱱ ᱜᱮ ᱨᱟᱵᱟᱝ ᱠᱟᱫᱟᱭ᱾ ᱡᱟᱠᱮᱴ ᱦᱚᱨᱚᱜ ᱦᱩᱭ ᱠᱟᱱᱟ, ᱦᱮᱸ ᱥᱮ? ᱡᱟᱠᱮᱴ ᱠᱚ ᱦᱚᱨᱚᱜ ᱦᱩᱭ ᱠᱟᱱᱟ᱾ ᱟᱨ ᱦᱚᱞᱟ ᱫᱚ ᱫᱟᱜ ᱫᱟᱜ ᱛᱮᱜᱮ ᱜᱷᱟᱥ ᱠᱚᱞᱮ ᱤᱨ ᱟᱹᱜᱩᱣᱟᱫ ᱠᱚᱣᱟ, ᱢᱟᱱᱮ ᱵᱚᱨᱥᱟ ᱫᱤᱱ ᱞᱮᱠᱟ ᱢᱟᱱᱮ ᱥᱤᱢ ᱪᱟᱞᱟᱣᱱᱟ ᱦᱚᱞᱟᱱᱟᱜ ᱫᱤᱱ ᱫᱚ᱾ ᱟᱨ ᱛᱮᱦᱮᱧ ᱫᱚ ᱱᱚᱜᱼᱚᱭ ᱵᱮᱲᱟ ᱠᱟᱛᱮᱫ ᱨᱤᱢᱤᱞ ᱦᱤᱡᱩᱜ ᱠᱟᱱᱟ᱾ ᱟᱹᱰᱤ ᱵᱮᱲᱟ ᱠᱟᱛᱮᱫ ᱜᱮ ᱦᱮᱡ ᱟᱠᱟᱱᱟ, ᱛᱚ 12ᱴᱟ ᱞᱮᱠᱟ ᱥᱟᱰᱮᱜ ᱠᱟᱱᱟ᱾ ᱫᱟᱠᱟ ᱠᱚ ᱡᱚᱢ ᱵᱟᱲᱟ ᱠᱟᱛᱮᱫ ᱟᱫᱚ ᱱᱚᱜᱼᱚᱭ ᱢᱮᱨᱚᱢ ᱠᱚ ᱦᱟᱱᱛᱮ ᱨᱮᱞᱮ ᱴᱷᱚᱠᱟᱣ ᱦᱚᱴᱚ ᱟᱠᱟᱫ ᱠᱚᱣᱟ᱾ ᱟᱨ ᱱᱤᱭᱟᱹ ᱠᱚᱴᱟ ᱫᱤᱱ ᱠᱟᱹᱢᱤ ᱵᱟᱝ ᱦᱩᱭᱩᱜ ᱠᱟᱱᱛᱮ ᱢᱮᱨᱚᱢ ᱠᱚᱜᱮ ᱧᱮᱞ ᱵᱟᱲᱟ ᱦᱩᱭᱩᱜ ᱠᱟᱱᱟ᱾ ᱟᱨ ᱚᱱᱟ ᱠᱚᱜᱮ ᱠᱟᱹᱢᱤ ᱵᱟᱲᱟ ᱦᱩᱭᱩᱜ ᱠᱟᱱᱟ ᱵᱟᱝ? ᱛᱚ ᱢᱮᱨᱚᱢ ᱠᱚᱜᱮ ᱠᱟᱹᱢᱤ ᱵᱟᱲᱟ, ᱢᱮᱨᱚᱢ ᱟᱨ ᱚᱲᱟᱜ ᱠᱚᱨᱮ ᱡᱟᱦᱟᱸ ᱜᱮ ᱢᱮᱱᱟᱜ ᱞᱮᱭᱟ᱾ ᱟᱫᱚ ᱠᱟᱹᱢᱤ ᱠᱚᱫᱚ ᱟᱨᱟᱢᱵᱚ ᱜᱚᱫᱚᱜᱼᱟ ᱱᱚᱜᱼᱚᱭ ᱟᱹᱞᱩ ᱠᱚᱨᱮᱱᱟᱜ, ᱟᱞᱮ ᱱᱚᱛᱮ ᱢᱟ ᱟᱹᱞᱩ ᱠᱚᱠᱚ ᱪᱟᱥ ᱜᱮᱭᱟ ᱠᱚ, ᱟᱨᱟᱢᱵᱚ ᱜᱚᱫᱚᱜᱼᱟ᱾ ᱟᱨ ᱵᱞᱚᱜ ᱠᱚ ᱪᱮᱫᱠᱟ ᱦᱩᱭᱩᱜ ᱠᱟᱱ ᱛᱟᱵᱚᱱᱟ, ᱢᱟᱡᱷᱮ ᱢᱟᱡᱷᱮ ᱠᱚᱢᱮᱱᱴ ᱛᱟᱵᱚᱱ ᱯᱮ ᱟᱨ ᱠᱚᱢᱮᱱᱴ ᱠᱟᱛᱮ ᱞᱟᱹᱭ᱾ ᱱᱤᱭᱟᱹ ᱚᱱᱛᱮ ᱠᱷᱚᱱᱟᱜ ᱢᱮᱨᱚᱢ ᱫᱟᱜ ᱠᱚ ᱤᱫᱤ ᱦᱚᱴᱚᱣᱟᱜ ᱠᱚᱛᱮ ᱤᱧ ᱫᱚ ᱱᱚᱛᱮ ᱨᱮᱜᱮᱧ ᱛᱤᱸᱜᱩ ᱛᱟᱦᱮᱸ ᱠᱟᱱ ᱛᱟᱦᱮᱸᱫ, ᱦᱤᱡᱩᱜ ᱠᱟᱱᱟᱭ᱾ ᱟᱨ ᱟᱞᱮ ᱥᱮᱱᱟᱜ ᱢᱟᱴᱷ ᱠᱚᱫᱚ ᱦᱚᱸᱜᱼᱚ ᱱᱚᱝᱠᱟ ᱠᱚᱭᱚᱜ ᱛᱟᱵᱚᱱ ᱯᱮ ᱚᱱᱮ᱾ ᱟᱨ ᱜᱚᱴᱟ ᱱᱚᱣᱟ, ᱜᱚᱴᱟ ᱫᱷᱟᱨᱮ ᱱᱚᱣᱟ ᱫᱷᱟᱨᱮ ᱛᱮᱫᱚ ᱥᱚᱵᱽᱡᱤ ᱪᱟᱥ ᱢᱮᱱᱟᱜᱼᱟ ᱯᱩᱨᱟᱹᱴᱟ ᱜᱮ᱾ ᱫᱟᱜ ᱭᱟ ᱡᱚᱨᱚᱭᱮᱫ ᱫᱚ᱾ ᱢᱮᱨᱚᱢ ᱤᱫᱤ ᱦᱩᱭᱩᱜᱼᱟ ᱥᱮ ᱪᱮᱫ? ᱫᱟᱜ ᱮ ᱡᱚᱨᱚᱭᱮᱫ ᱫᱚ᱾ ᱦᱮᱸ? ᱨᱚᱲ ᱨᱚᱲ ᱛᱮᱜᱮ ᱫᱟᱜ ᱮ ᱡᱚᱨᱚᱭᱮᱫᱟᱭ᱾ ᱢᱮᱨᱚᱢ ᱫᱚ ᱱᱟᱥᱮᱱᱟᱜ ᱠᱷᱟᱱ ᱜᱮᱠᱚ ᱵᱷᱮ ᱵᱷᱮᱜ ᱟᱠᱚ ᱦᱟᱸᱜ ᱠᱷᱟᱡ᱾ ᱪᱟᱞᱟᱝ ᱥᱩᱨ ᱤᱫᱤ ᱠᱚᱣᱟ ᱚᱱᱛᱮ ᱠᱟᱹᱴᱤᱡ, ᱦᱟᱱᱛᱮ ᱨᱮ ᱜᱷᱟᱥ ᱫᱚᱵᱚᱱ ᱤᱨ ᱟᱹᱜᱩ ᱟᱠᱟᱫ ᱠᱚᱣᱟ᱾ ᱜᱷᱟᱥ ᱠᱚᱫᱚᱞᱮ ᱤᱨ ᱟᱹᱜᱩ ᱟᱠᱟᱫ ᱠᱚᱣᱟ ᱦᱟᱸᱜ, ᱟᱨ ᱢᱟᱴᱷ ᱧᱚᱜ ᱡᱟᱭᱜᱟ ᱠᱚᱨᱮ ᱜᱮᱞᱮ ᱫᱚᱦᱚ ᱟᱠᱟᱫ ᱠᱚᱣᱟ, ᱢᱟᱱᱮ ᱫᱩᱨᱚᱛᱛᱚ ᱧᱚᱜ ᱜᱮᱭᱟ᱾ ᱟᱨ ᱫᱟᱜ ᱢᱤᱫ ᱵᱟᱨ ᱯᱷᱚᱴᱟ ᱠᱟᱛᱮ ᱡᱚᱨᱚᱭᱮᱫᱟᱭ, ᱦᱮᱸ ᱵᱟᱝ? ᱟᱢ ᱜᱮ ᱟᱹᱜᱩ ᱠᱚᱢᱮ ᱱᱟᱦᱟᱜ, ᱜᱮᱸᱫᱟᱜ ᱠᱚ ᱞᱚᱦᱚᱫᱚᱜᱼᱟ ᱚᱸᱰᱮ᱾ ᱟᱡ ᱫᱚ ᱜᱮᱸᱫᱟᱜ ᱠᱚ ᱞᱚᱦᱚᱫᱚᱜᱼᱟ, ᱟᱢ ᱫᱚᱢ ᱪᱟᱞᱟᱜᱼᱟ? ᱦᱳᱭ᱾ ᱚᱱᱠᱟ ᱠᱤ ᱦᱮᱡ ᱫᱟᱲᱮᱭᱟᱜ ᱞᱮᱠᱟ ᱵᱩᱡᱷᱟᱹᱜ ᱠᱟᱱᱟ ᱫᱟᱜ? ᱥᱮ ᱚᱱᱟ ᱨᱤᱢᱤᱞ ᱮ ᱤᱭᱟᱹᱭᱟ? ᱫᱟᱜ ᱥᱮ ᱪᱮᱫ ᱥᱟᱰᱮ ᱠᱟᱱᱟ? ᱥᱟᱰᱮ ᱠᱟᱱᱟ ᱫᱟᱜ ᱥᱮ ᱪᱮᱫ? ᱚᱱᱮ? ᱤᱭᱟ, ᱫᱟᱜ ᱦᱤᱡᱩᱜ ᱠᱟᱱᱟ ᱱᱤᱛᱚᱜ ᱫᱚ᱾ ᱟᱨ ᱪᱟᱛᱚᱢ ᱦᱟᱱᱟ ᱠᱚ ᱚᱲᱟᱜ ᱨᱮᱦᱚᱸ ᱟᱹᱰᱤ ᱟᱛᱷᱟᱢ ᱜᱮᱸᱫᱟᱜ ᱠᱚᱦᱚᱸ ᱢᱮᱱᱟᱜ ᱛᱟᱞᱮᱭᱟ᱾ ᱟᱨ ᱫᱟᱜ ᱦᱚᱸ ᱥᱟᱲ ᱥᱟᱲ ᱜᱮ ᱟᱸᱡᱚᱢᱚᱜ ᱠᱟᱱᱟ᱾ ᱪᱚᱞᱚ, ᱪᱚᱞᱚ, ᱪᱚᱞᱚ᱾ ᱱᱩᱠᱩ ᱫᱚ ᱦᱟᱸᱜ ᱠᱷᱟᱡ ᱦᱚᱴᱚᱜ ᱨᱮ ᱟᱲᱟᱜ ᱜᱚᱫ ᱠᱟᱠᱚ ᱦᱩᱭᱩᱜᱼᱟ, ᱦᱮᱸ? ᱦᱮᱸ, ᱫᱟᱜ ᱜᱮ ᱦᱤᱡᱩᱜ᱾ ᱪᱷᱟᱛᱟ ᱟᱛᱮ ᱤᱧ ᱦᱤᱡᱩᱜ ᱛᱮ ᱦᱟᱸᱜ ᱤᱧ ᱤᱭᱟᱹ ᱜᱚᱫ ᱠᱟᱠᱚᱣᱟ᱾ ᱟᱞᱮ ᱫᱤᱥᱚᱢ ᱨᱮᱱᱟᱜ ᱫᱟᱜ ᱡᱚᱨᱚᱜ ᱠᱟᱱᱟ, ᱪᱮᱫᱠᱟ ᱧᱮᱞ ᱫᱟᱲᱮᱭᱟᱜ ᱠᱟᱱᱟ ᱯᱮ? ᱫᱟᱜ ᱫᱟᱜ ᱛᱮᱜᱮ ᱵᱞᱚᱜ ᱤᱧ ᱵᱮᱱᱟᱣ ᱮᱫᱟ᱾ ᱟᱢ ᱠᱟᱹᱴᱤᱡ ᱨᱚᱲᱟᱜ ᱢᱮ᱾ ᱫᱟᱜ ᱮ ᱡᱚᱨᱚᱭᱮᱫᱟ᱾ ᱫᱟᱜ ᱮ ᱡᱚᱨᱚᱭᱮᱫᱟ ᱟᱨ ᱫᱟᱜ ᱫᱟᱜ ᱛᱮᱜᱮᱞᱤᱧ ᱛᱟᱲᱟᱢ ᱟᱠᱟᱫᱟ᱾ ᱟᱨ ᱢᱮᱨᱚᱢ ᱦᱟᱱᱛᱮ ᱠᱚᱨᱮ ᱜᱚᱴᱟ ᱠᱚ ᱦᱮᱡ ᱠᱟᱱᱟ ᱠᱚ᱾ ᱥᱟᱦᱟᱱ ᱠᱚ ᱵᱟᱞᱮ ᱵᱟᱭ ᱟᱠᱟᱫᱟ᱾ ᱟᱪᱠᱟ ᱨᱤᱢᱤᱞ ᱫᱟᱜ ᱠᱟᱱᱟ, ᱛᱟᱨ ᱢᱟᱱᱮ ᱮᱱᱟᱝ ᱠᱷᱚᱱᱟᱜ ᱜᱮ ᱚᱱᱮ ᱡᱚᱠᱷᱚᱱ ᱞᱤᱧ ᱩᱰᱩᱠ ᱦᱮᱡ ᱮᱱᱟ ᱥᱮ, ᱩᱱ ᱜᱮᱞᱤᱧ ᱧᱮᱧᱟᱢᱮᱫ ᱛᱟᱦᱮᱸᱫ ᱡᱮ ᱫᱟᱜ ᱦᱤᱡᱩᱜᱼᱟ᱾ ᱢᱮᱱᱛᱮ ᱵᱩᱡᱷᱟᱹᱜ ᱠᱟᱱ ᱛᱟᱦᱮᱸᱫ᱾ ᱛᱟᱲᱟᱢ ᱧᱚᱜ᱾ ᱫᱟᱜ ᱦᱤᱡᱩᱜ ᱠᱟᱱᱟᱞᱤᱧ ᱫᱟᱹᱲ ᱟᱠᱟᱫᱟ ᱪᱮᱫᱠᱟ᱾ ᱡᱷᱤᱯᱤᱨ ᱡᱷᱤᱯᱤᱨ ᱮ ᱡᱚᱨᱚᱭᱮᱫᱟ᱾ ᱛᱤᱠᱤᱱ ᱵᱮᱲᱟ ᱫᱚ ᱫᱟᱜ ᱵᱟᱝ ᱦᱮᱡ ᱠᱟᱛᱷᱟ ᱠᱟᱱᱟ, ᱟᱥᱟᱲ ᱵᱚᱸᱜᱟ ᱦᱤᱥᱟᱹᱵ ᱫᱟᱜ ᱦᱤᱡᱩᱜ ᱠᱟᱱᱟ᱾ ᱵᱟᱠᱷᱟᱱ ᱫᱚ ᱛᱤᱠᱤᱱ ᱵᱮᱲᱟ ᱫᱚ ᱫᱟᱜ ᱵᱟᱝ ᱦᱤᱡᱩᱜᱼᱟ, ᱛᱟᱨᱟᱥᱤᱧ ᱢᱤᱫᱴᱟᱝ ᱫᱟᱜ ᱦᱮᱡ ᱨᱮᱱᱟᱜ ᱦᱚᱸ ᱴᱟᱭᱤᱢ ᱛᱟᱦᱮᱱ ᱫᱚᱨᱠᱟᱨ ᱠᱟᱱᱟ᱾ ᱱᱚᱣᱟ ᱫᱚ ᱟᱱᱞᱤᱢᱤᱴᱮᱰ ᱴᱟᱭᱤᱢ ᱨᱮ ᱫᱟᱜ ᱦᱤᱡᱩᱜ ᱠᱟᱱᱟ᱾ ᱪᱟᱹᱛ ᱵᱚᱸᱜᱟᱭ ᱨᱮᱭᱟᱲ ᱫᱟᱭ ᱢᱟᱱᱮ ᱚᱭᱮᱫᱟᱨ ᱫᱚ ᱫᱚᱢᱮ ᱜᱚᱱᱰᱚᱜᱳᱞ ᱠᱟᱱᱟ᱾ ᱩᱱᱠᱩ ᱨᱮᱱ ᱢᱮᱨᱚᱢ ᱦᱚᱸ ᱵᱟᱠᱚ ᱤᱭᱟᱹ ᱟᱠᱟᱫ ᱠᱚᱣᱟ ᱠᱚ, ᱢᱮᱱᱟᱜ ᱠᱚᱜᱮᱭᱟ ᱠᱚ, ᱩᱱᱠᱩ ᱦᱮᱡ ᱠᱟᱱᱟ ᱠᱚ᱾ ᱪᱷᱟᱛᱟ ᱟᱹᱜᱩ ᱠᱟᱛᱮᱧ ᱦᱮᱡ ᱮᱱ ᱠᱷᱟᱱ ᱫᱟᱜ ᱪᱟᱵᱟᱭᱮᱱᱟ᱾ ᱪᱮᱫ ᱮᱢ ᱞᱟᱹᱭᱟ ᱱᱤᱛᱚᱜ ᱫᱟᱜ, ᱮᱱᱟᱝ ᱫᱚ ᱦᱚᱨᱚᱵᱚᱨᱚ ᱞᱤᱧ ᱫᱟᱹᱲ ᱤᱫᱤ ᱠᱮᱫᱟ, ᱜᱷᱚᱨᱮ ᱪᱷᱟᱛᱟ ᱟᱹᱜᱩ ᱠᱟᱛᱮᱧ ᱦᱮᱡ ᱮᱱᱟ, ᱤᱧ ᱞᱟᱹᱭ ᱛᱟᱦᱚᱞᱮ ᱢᱮᱨᱚᱢ ᱠᱚ ᱢᱟᱴᱷ ᱨᱮ ᱢᱮᱱᱟᱜ ᱠᱚᱣᱟ, ᱛᱟᱦᱚᱞᱮ ᱩᱱᱠᱩ ᱫᱚᱧ ᱟᱲᱟᱜ ᱠᱚᱣᱟ᱾ ᱱᱤᱛᱚᱜ ᱫᱚ ᱯᱩᱨᱟᱹᱭ ᱯᱷᱟᱸᱠᱟ ᱠᱮᱫᱟᱭ, ᱱᱤᱛᱚᱜ ᱫᱚ ᱟᱫᱚ ᱵᱟᱝ ᱧᱮᱞᱚᱜ ᱠᱟᱱᱟ᱾ ᱪᱷᱟᱛᱟ ᱠᱚ ᱱᱚᱜᱼᱚᱭ ᱪᱷᱟᱛᱟ ᱟᱛᱮᱫ ᱜᱮ ᱢᱮᱱᱟᱧ ᱜᱮᱭᱟ, ᱪᱷᱟᱛᱟ ᱫᱚᱧ ᱵᱚᱱᱫᱚ ᱠᱟᱜ ᱜᱮ᱾ ᱟᱪᱠᱟ ᱨᱤᱢᱤᱞ ᱫᱟᱜ ᱦᱮᱡ ᱮᱱᱟ ᱮᱱᱟᱝ ᱫᱚ᱾ ᱱᱚᱣᱟ ᱫᱟᱜ ᱫᱚ ᱡᱩᱫᱤ ᱡᱟᱦᱟᱱᱟᱜ ᱠᱚᱢ ᱛᱟᱥᱮ ᱛᱟᱦᱮᱱ ᱛᱟᱢᱟ ᱥᱮ, ᱚᱲᱟᱜ ᱥᱚᱝᱥᱟᱨ ᱨᱮ ᱵᱟᱨ ᱦᱟᱲᱟᱢ ᱵᱩᱰᱷᱤ ᱫᱚ ᱫᱚᱢᱮ ᱠᱷᱟᱹᱯᱟᱹᱨᱤ ᱦᱚᱪᱚ ᱢᱮᱭᱟ᱾ ᱟᱪᱠᱟ ᱦᱚᱴᱟᱛ ᱡᱩᱫᱤ ᱱᱚᱝᱠᱟ ᱦᱤᱡᱩᱜᱼᱟ, ᱟᱨ ᱡᱩᱫᱤ ᱠᱚᱲᱟ ᱜᱤᱫᱽᱨᱟᱹ ᱡᱩᱫᱤ ᱠᱚ ᱞᱟᱹᱭ ᱫᱚᱦᱚᱣᱟᱢ ᱠᱷᱟᱱ ᱫᱚ, ᱚᱱᱟ ᱤᱭᱟᱹ ᱠᱟᱜ ᱢᱮ, ᱱᱚᱣᱟ ᱤᱭᱟᱹ ᱠᱟᱜ ᱢᱮ, ᱟᱡ ᱛᱩᱯᱩ ᱠᱤᱝᱵᱟ ᱡᱟᱦᱟᱸ ᱥᱮᱫ ᱜᱮ ᱡᱩᱫᱤ ᱪᱟᱞᱟᱣ ᱠᱚᱜᱼᱟᱭ ᱥᱮ, ᱟᱨ ᱠᱟᱹᱴᱤᱡ ᱡᱩᱫᱤ ᱡᱟᱦᱟᱸ ᱥᱮᱫ ᱨᱮᱢ ᱛᱟᱦᱮᱸᱭᱮᱱ ᱠᱷᱟᱱ ᱫᱚ, ᱟᱨ ᱱᱚᱝᱠᱟ ᱞᱚᱦᱚᱫ ᱜᱚᱫ ᱠᱟᱢ, ᱢᱟ ᱚᱱᱟᱧ ᱢᱮᱛᱟᱫ ᱢᱮᱭᱟ ᱵᱟᱢ ᱤᱭᱟᱹ ᱞᱮᱫᱟ, ᱱᱚᱣᱟ ᱞᱚᱦᱚᱫ ᱮᱱᱟ, ᱦᱟᱱᱟ ᱞᱚᱦᱚᱫ ᱮᱱᱟ, ᱩᱢᱩᱠ ᱛᱩᱥᱩᱠ ᱰᱷᱮᱠ ᱠᱷᱩᱞᱟᱹ ᱠᱟᱛᱮᱢ ᱠᱷᱟᱹᱯᱟᱹᱨᱤᱜᱼᱟ ᱱᱚᱝᱠᱟᱱ ᱫᱟᱜ ᱛᱮᱫᱚ᱾ ᱡᱳᱨ ᱧᱚᱜ ᱦᱮᱡ ᱮᱱᱟᱢ, ᱠᱟᱹᱴᱤᱡ ᱡᱳᱨ ᱛᱮᱢ ᱦᱮᱡ ᱞᱮᱱᱠᱷᱟᱱ ᱵᱷᱟᱜᱮ ᱠᱚᱜᱼᱟ, ᱟᱹᱰᱤ ᱜᱷᱟᱹᱲᱤᱡ ᱧᱚᱜ ᱮᱢ ᱛᱟᱦᱮᱸ ᱞᱮᱱᱠᱷᱟᱱ ᱵᱷᱟᱜᱮ ᱠᱚᱜᱼᱟ᱾ ᱱᱚᱜᱼᱚᱭ ᱪᱷᱟᱛᱟ ᱠᱚᱧ ᱟᱹᱜᱩᱣᱟᱱᱟ, ᱫᱟᱜ ᱫᱚ ᱵᱟᱹᱱᱩᱜᱼᱟ᱾